ᱥᱤᱴ ᱦᱚᱸ ᱫᱚᱨᱠᱟᱨ, ᱚᱱᱟ ᱦᱚᱸ ᱡᱟᱱᱞᱟ ᱫᱷᱟᱨᱮ, ᱚᱱᱟ ᱦᱚᱸ ᱯᱩᱱᱤ ᱚᱠᱟ ᱥᱮᱱ ᱰᱟᱭᱨᱮᱠᱥᱚᱱ ᱜᱟᱹᱰᱤ ᱪᱟᱞᱟᱜ ᱠᱟᱱᱟ᱾ ᱱᱩᱠᱩ VIP, railway ᱨᱤᱱᱤᱡ ᱢᱤᱫᱴᱤᱡ ᱯᱚᱛᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱚᱠᱚᱭ ᱠᱚᱯᱮ ᱱᱟᱣᱟ ᱜᱮᱭᱟ ᱯᱮ ᱟᱹᱞᱤᱧᱟᱜ ᱪᱮᱱᱮᱞ ᱛᱮ, ᱛᱚ ᱟᱯᱮ ᱴᱷᱮᱱ ᱱᱮᱦᱚᱨ, ᱱᱚᱣᱟ ᱵᱷᱤᱰᱤᱭᱳ ᱢᱟ ᱧᱮᱞ ᱜᱮᱭᱟ ᱯᱮ, ᱥᱟᱶᱛᱮ ᱢᱟᱨᱮ ᱵᱷᱤᱰᱤᱭᱳ ᱚᱠᱟ ᱠᱚ ᱵᱮᱱᱟᱣ ᱟᱠᱟᱫ ᱞᱤᱧ, ᱥᱚᱨᱴᱥ ᱠᱚ, ᱱᱚᱨᱢᱟᱞ ᱰᱮᱞᱤ ᱵᱞᱚᱜ ᱠᱚ, ᱠᱟᱹᱴᱤᱡ ᱧᱮᱞ ᱛᱟᱵᱚᱱ ᱯᱮ᱾ ᱟᱥᱟᱭᱮᱫ ᱞᱤᱧ ᱠᱩᱥᱤᱜ ᱟᱯᱮ, ᱟᱨ ᱠᱩᱥᱤ ᱞᱮᱠᱷᱟᱱ ᱱᱤᱦᱟᱹᱛᱤ ᱥᱟᱵᱥᱠᱨᱟᱭᱤᱵ ᱛᱟᱵᱚᱱ ᱯᱮ ᱟᱹᱞᱤᱧᱟᱜ ᱱᱚᱣᱟ ᱪᱮᱱᱮᱞ ᱴᱟ᱾ ᱟᱨ ᱛᱮᱦᱮᱧ ᱱᱤᱛᱚᱜ ᱧᱮᱞ ᱫᱟᱲᱮᱭᱟᱜ ᱠᱟᱱᱟ ᱯᱮ, ᱱᱤᱛᱚᱜ ᱵᱟᱡᱟᱜ ᱠᱟᱱᱟ ᱥᱮᱛᱟᱜ 8ᱴᱟ᱾ ᱥᱟᱡᱟᱣ ᱥᱟᱯᱲᱟᱣ ᱠᱟᱛᱮ ᱱᱤᱛᱚᱜ ᱩᱰᱩᱠᱚᱜ ᱠᱟᱱᱟᱞᱤᱧ᱾ ᱤᱧ ᱮᱠᱞᱟ ᱫᱚ ᱵᱟᱝᱟ, ᱥᱟᱶᱛᱮ ᱥᱳᱱᱟ ᱦᱚᱸ ᱢᱮᱱᱟᱭ ᱜᱮᱭᱟ᱾ ᱛᱮᱦᱮᱧ ᱫᱚ ᱪᱟᱞᱟᱜ ᱠᱟᱱᱟᱞᱤᱧ ᱠᱳᱞᱠᱟᱛᱟ᱾ ᱠᱳᱞᱠᱟᱛᱟ ᱵᱟᱰᱟᱭ ᱜᱮᱭᱟ ᱯᱮ, ᱢᱟᱱᱮ ᱵᱟᱵᱟ ᱚᱲᱟᱜ ᱪᱟᱞᱟᱜ ᱠᱟᱹᱱᱟᱹᱧ᱾ ᱟᱨ ᱚᱠᱚᱭ ᱦᱚᱸ ᱵᱟᱠᱚ ᱵᱟᱰᱟᱭ ᱜᱮᱭᱟ ᱠᱚ, ᱱᱚᱣᱟ ᱫᱚ ᱥᱟᱰᱮᱱ ᱯᱞᱮᱱ, ᱟᱹᱞᱤᱧ ᱞᱟᱹᱜᱤᱫ ᱥᱟᱰᱮᱱ ᱯᱞᱮᱱ, ᱟᱨ ᱚᱲᱟᱜ ᱞᱟᱹᱜᱤᱫ ᱫᱚ ᱥᱟᱨᱯᱨᱟᱭᱤᱡᱽ᱾ ᱩᱱᱠᱩ ᱫᱚ ᱵᱟᱠᱚ ᱵᱟᱰᱟᱭ ᱜᱮᱭᱟ ᱠᱚ ᱡᱮ ᱟᱹᱞᱤᱧ ᱫᱚ ᱪᱟᱞᱟᱜ ᱠᱟᱱᱟᱞᱤᱧ᱾ ᱦᱚᱞᱟ ᱜᱮ, ᱚᱦᱚ, ᱢᱮᱱᱟᱭ ᱜᱮᱭᱟ ᱱᱩᱭ ᱱᱚᱰᱮ, ᱪᱮᱫ ᱪᱤᱠᱟᱹ ᱵᱟᱲᱟᱜ ᱠᱟᱱᱟᱭ ᱧᱮᱞ ᱯᱮ, ᱩᱱᱤ ᱨᱟᱹᱥᱠᱟᱹ ᱛᱮ ᱯᱩᱨᱟᱹ᱾ ᱤᱧ ᱨᱟᱹᱥᱠᱟᱹ ᱛᱮ᱾ ᱵᱷᱤᱰᱤᱭᱳ ᱨᱮ ᱚᱠᱚᱭ ᱦᱩᱨᱤ ᱠᱟᱜ ᱦᱮᱱᱟᱝ ᱠᱷᱚᱱ, ᱟᱨ ᱩᱱᱤ ᱯᱩᱨᱟᱹ ᱵᱟᱠ, ᱵᱟᱠ, ᱵᱟᱠ᱾ ᱵᱟᱵᱟ, ᱧᱮᱞ ᱫᱟᱲᱮᱭᱟᱜ ᱠᱟᱱᱟ ᱯᱮ ᱛᱚ? ᱯᱨᱟᱭ ᱡᱚᱛᱚ ᱦᱚᱲᱟᱜ ᱧᱮᱞ ᱟᱠᱟᱫ ᱛᱤᱧ, ᱵᱟᱵᱟ ᱚᱲᱟᱜ ᱞᱟᱹᱭ ᱞᱮᱠᱷᱟᱱ ᱜᱮ, ᱫᱟᱲᱮ ᱢᱤᱫᱴᱤᱡ ᱟᱞᱜᱟ ᱜᱮ ᱦᱤᱡᱩᱜ ᱜᱮᱭᱟ᱾ ᱟᱯᱮ ᱠᱤᱪᱷᱤ ᱵᱟᱨᱭᱟ ᱯᱮᱭᱟ ᱢᱟᱨᱮ ᱵᱷᱤᱰᱤᱭᱳ ᱧᱮᱞ ᱛᱟᱵᱚᱱ ᱯᱮ, ᱵᱞᱚᱜ ᱵᱷᱤᱰᱤᱭᱳ ᱧᱮᱞ ᱛᱟᱵᱚᱱ ᱯᱮ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱢᱟᱱᱮ, ᱚᱱᱟ ᱮᱱᱟᱨᱡᱤ, ᱚᱱᱟ ᱡᱚᱥ ᱵᱟᱹᱪᱩᱜ ᱛᱟᱦᱮᱸ ᱠᱟᱱᱟ᱾ ᱡᱮᱢᱛᱤ ᱵᱟᱵᱟ ᱚᱲᱟᱜ ᱠᱟᱛᱷᱟ, ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ᱾ ᱢᱟᱱᱮ, ᱚᱱᱟ ᱡᱚᱥ ᱜᱮ ᱟᱞᱜᱟ ᱜᱮ, ᱚᱱᱟ ᱫᱟᱲᱮ, ᱮᱱᱟᱨᱡᱤ ᱢᱤᱫᱴᱤᱡ ᱟᱞᱜᱟ ᱜᱮ ᱢᱤᱫᱴᱤᱡ ᱦᱤᱡᱩᱜ ᱜᱮᱭᱟ᱾ ᱟᱨ ᱱᱚᱣᱟ ᱫᱚ ᱡᱷᱚᱛᱚ ᱦᱩᱭᱩᱜ ᱠᱟᱱᱟ ᱱᱩᱭ ᱞᱟᱹᱜᱤᱫ ᱜᱮ᱾ ᱮᱠᱪᱩᱭᱮᱞᱤ ᱱᱚᱝᱠᱟ ᱯᱞᱮᱱ ᱵᱟᱝ ᱛᱟᱦᱮᱸ ᱞᱮᱱᱟ, ᱟᱨ ᱤᱧ ᱦᱚᱸ ᱞᱟᱹᱭ ᱞᱮᱭᱟᱹᱧ ᱱᱤᱛᱚᱜ ᱫᱚ ᱵᱟᱹᱞᱤᱧ ᱪᱟᱞᱟᱜ ᱟᱹᱞᱤᱧ, ᱯᱩᱡᱟ ᱠᱚ ᱥᱮᱱ ᱪᱟᱞᱟᱜ ᱟᱹᱞᱤᱧ᱾ ᱠᱤᱱᱛᱩ ᱥᱟᱰᱮᱱ ᱱᱩᱭ ᱪᱷᱩᱴᱤ ᱧᱟᱢ ᱠᱮᱜᱼᱟ, ᱟᱫᱚ ᱞᱟᱹᱭ ᱠᱮᱜᱼᱟ ᱪᱟᱞᱟᱜ ᱟᱢ? ᱟᱨ ᱡᱩᱫᱤ ᱱᱩᱭ ᱚᱯᱷᱟᱨᱤᱧ ᱠᱟᱱᱟ, ᱤᱧ ᱪᱤᱠᱟᱹᱛᱮ ᱢᱟᱱᱟᱭ? ᱚᱱᱟ ᱠᱷᱟᱹᱛᱤᱨ ᱞᱟᱹᱭ ᱠᱮᱜᱼᱟ, ᱦᱚᱸ, ᱵᱟᱝ, ᱢᱟᱱᱟ ᱦᱚᱸᱛᱚ ᱫᱟᱲᱮᱭᱟᱜ ᱜᱮᱭᱟ᱾ ᱵᱟᱝᱟ, ᱢᱟᱱᱟ ᱫᱚ ᱵᱟᱝᱟ᱾ ᱦᱮᱸ, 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 ᱪᱟᱞᱟᱜ ᱟᱹᱧ, ᱪᱟᱞᱟᱜ ᱟᱹᱧ᱾ ᱢᱟᱱᱮ, ᱡᱮ ᱵᱟᱝᱟ, ᱤᱧ ᱴᱮᱥᱴ ᱮᱫ ᱛᱟᱦᱮᱱᱟ ᱡᱮ ᱪᱟᱞᱟᱜ ᱟᱭ ᱥᱮ ᱵᱟᱝᱟ, ᱫᱮᱠᱷᱤ ᱪᱮᱫ ᱞᱟᱹᱭᱮᱜᱼᱟᱭ᱾ ᱛᱟᱨᱯᱚᱨ ᱴᱤᱠᱤᱴ ᱦᱚᱸ ᱧᱟᱢ ᱠᱮᱜᱼᱟ ᱞᱤᱧ, ᱟᱨᱚ ᱵᱮᱥ᱾ ᱛᱚ ᱪᱚᱞᱚ, ᱵᱮᱥ ᱜᱮ ᱦᱩᱭᱱᱟ᱾ ᱦᱚᱞᱟ ᱜᱮ ᱴᱤᱠᱤᱴ ᱠᱟᱴᱟᱣ ᱠᱟᱜᱼᱟ ᱞᱤᱧ, ᱛᱮᱦᱮᱧ ᱨᱮᱜᱮ ᱧᱟᱢ ᱠᱮᱜᱼᱟ ᱞᱤᱧ᱾ ᱛᱚ ᱪᱚᱞᱚ, ᱱᱚᱰᱮ ᱠᱷᱚᱱ ᱱᱚᱣᱟ ᱵᱷᱤᱰᱤᱭᱳ ᱴᱟ ᱮᱛᱚᱦᱚᱵ ᱠᱮᱜᱼᱟ ᱞᱤᱧ, ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱥᱟᱭᱟ ᱞᱤᱧ ᱡᱷᱚᱛᱚ ᱦᱚᱲ ᱠᱩᱥᱤᱜ ᱟᱯᱮ ᱱᱟᱜ᱾ ᱛᱚ ᱪᱚᱞᱚ, ᱪᱚᱞᱚ, ᱟᱢ ᱫᱚ ᱵᱟᱝ ᱨᱟᱹᱥᱠᱟᱹᱜ ᱠᱟᱱᱟᱢ ᱥᱮ? ᱪᱚᱞᱚ, ᱟᱢᱟᱜ ᱜᱮ ᱞᱟᱦᱟ ᱤᱫᱤ ᱢᱮ᱾ ᱪᱚᱞᱚ, ᱪᱚᱞᱚ, ᱵᱮᱜᱽ ᱠᱚ ᱥᱟᱵ ᱢᱮ᱾ ᱱᱚᱰᱮ ᱡᱷᱚᱛᱚ ᱯᱮᱠᱤᱝ ᱠᱟᱛᱮ ᱫᱚᱦᱚ ᱠᱟᱜ ᱟᱹᱧ, ᱱᱚᱣᱟ ᱟᱡ ᱥᱟᱵᱟᱭ ᱟᱨ ᱱᱚᱣᱟ ᱫᱚ ᱠᱟᱹᱴᱤᱡ ᱟᱭᱳ᱾ ᱭᱟ, 2 ᱫᱤᱱ ᱞᱟᱹᱜᱤᱫ ᱥᱮᱱᱚᱜ ᱠᱟᱱᱟ ᱞᱟᱝ, ᱩᱱᱤ ᱵᱷᱚᱨᱟ ᱟᱠᱟᱫ ᱡᱤᱱᱛᱮ 10 ᱫᱤᱱ ᱜᱟᱱ ᱥᱮᱱᱚᱜ ᱞᱟᱜᱟ ᱞᱟᱝ᱾ ᱵᱟᱯ ᱨᱮ᱾ ᱟᱹᱰᱤ ᱵᱷᱟᱨᱤ ᱠᱟᱱᱟ᱾ ᱮᱭ, ᱟᱭᱳᱣᱟᱜ ᱪᱮᱫ ᱠᱚ ᱟᱹᱜᱩ ᱟᱠᱟᱫ, ᱢᱟ ᱪᱮᱫ ᱟᱹᱜᱩ ᱟᱠᱟᱫ, ᱚᱸᱰᱮ ᱮᱢ ᱨᱩᱣᱟᱹᱲ ᱛᱟᱭ ᱢᱮ᱾ ᱪᱮᱫ ᱫᱚ ᱵᱟᱝ ᱟᱹᱜᱩ ᱟᱠᱟᱫᱟᱹᱧ᱾ ᱰᱮᱞᱤ ᱠᱩᱢᱵᱽᱲᱩ ᱠᱟᱛᱮ ᱟᱹᱜᱩᱭ ᱜᱮᱭᱟ, ᱰᱮᱞᱤ᱾ ᱪᱮᱫ ᱪᱚ ᱢᱤᱫᱴᱤᱡ, ᱪᱮᱫ ᱪᱚ ᱢᱤᱫᱴᱤᱡ ᱠᱩᱢᱵᱽᱲᱩ ᱠᱟᱛᱮ ᱟᱹᱜᱩᱭ ᱜᱮᱭᱟ᱾ ᱯᱨᱚᱛᱛᱮᱠ ᱵᱟᱨ ᱵᱮᱜᱽ ᱵᱟᱝ ᱦᱩᱭ ᱠᱟᱱ ᱛᱤᱧᱟᱹ, ᱚᱱᱟ ᱠᱷᱟᱹᱛᱤᱨ ᱱᱚᱣᱟ ᱵᱮᱜᱽ ᱤᱫᱤ ᱛᱟᱨᱟ᱾ ᱱᱤᱭᱟᱹ ᱵᱟᱨ ᱱᱚᱣᱟ ᱨᱮ ᱥᱟᱢᱵᱟ ᱠᱟᱛᱮ ᱟᱹᱜᱩᱭ᱾ ᱪᱚᱞᱚ ᱛᱚᱵᱮ᱾ ᱟᱨ ᱱᱚᱣᱟ ᱫᱚ ᱱᱩᱭᱟᱜ ᱠᱟᱹᱢᱤ, ᱧᱮᱞ ᱛᱟᱭ ᱯᱮ, ᱱᱚᱰᱮ ᱦᱮᱡ ᱠᱟᱛᱮ ᱜᱤᱛᱤᱡ ᱞᱮᱭᱟᱭ, ᱥᱟᱢᱴᱟᱣ ᱵᱟᱭ ᱥᱟᱢᱴᱟᱣ ᱡᱚᱛᱚ ᱞᱮ᱾ ᱧᱮᱞ ᱢᱮ, ᱡᱚᱛᱚ ᱵᱚᱱᱫᱚ᱾ ᱦᱚᱸ, ᱡᱚᱛᱚ ᱵᱚᱱᱫᱚ ᱜᱮᱭᱟ᱾ ᱡᱷᱚᱛᱚ ᱵᱮᱥ ᱞᱮᱠᱟ ᱚᱯᱷ ᱦᱩᱭᱩᱜᱼᱟ, ᱡᱟᱱᱞᱟ ᱠᱚ ᱠᱟᱹᱴᱤᱡ ᱵᱚᱱᱫᱚ ᱦᱩᱭᱩᱜᱼᱟ, ᱵᱟᱝᱠᱷᱟᱱ ᱱᱚᱣᱟ ᱫᱟᱜ ᱡᱟᱹᱯᱩᱫ ᱫᱤᱱ ᱨᱮ ᱦᱮᱡ ᱠᱟᱛᱮ ᱧᱮᱞᱟᱞᱮ ᱱᱟᱦᱟᱜ ᱱᱚᱣᱟ ᱡᱷᱚᱛᱚ ᱵᱷᱟᱥᱟ ᱪᱟᱞᱟᱣ ᱟᱠᱟᱱᱟ ᱚᱲᱟᱜ ᱫᱩᱣᱟᱹᱨ ᱠᱚ᱾ ᱜᱮᱥ᱾ ᱵᱷᱟᱨᱤ ᱠᱟᱱᱟ ᱱᱚᱣᱟ ᱵᱮᱜᱽ᱾ ᱪᱚᱞᱚ, ᱱᱚᱣᱟ ᱟᱹᱜᱩᱭ ᱢᱮ ᱚᱱᱛᱮ ᱨᱮ᱾ ᱦᱮᱞᱢᱮᱴ ᱥᱟᱵ ᱞᱟᱹᱜᱤᱫ᱾ ᱱᱚᱣᱟ ᱢᱤᱫᱴᱟᱝ ᱵᱮᱜᱽ ᱢᱮᱱᱟᱜᱼᱟ, ᱱᱚᱣᱟ ᱟᱹᱜᱩ ᱛᱟᱨᱟᱭ ᱢᱮ ᱱᱟᱜ᱾ ᱱᱚᱣᱟ ᱱᱟ ᱦᱚᱨᱚᱜ ᱠᱟᱜ ᱢᱮ, ᱟᱨ ᱵᱟᱝᱠᱷᱟᱱ ᱥᱟᱢᱵᱟ ᱠᱟᱜ ᱢᱮ᱾ ᱦᱳᱭ, ᱚᱱᱟ ᱥᱟᱢᱵᱟᱭ᱾ ᱵᱚᱱᱫᱚ ᱦᱚᱴᱚ ᱛᱤᱧᱟ ᱱᱟᱦᱟᱜ ᱱᱩᱭ ᱜᱟᱹᱰᱤ ᱛᱤᱧ᱾ ᱦᱟᱯᱮ ᱵᱚᱱᱫᱚ ᱦᱚᱴᱚ ᱞᱮ᱾ ᱟᱹᱰᱤ ᱫᱤᱱ ᱯᱚᱨᱮ ᱱᱚᱣᱟ ᱥᱤᱱ ᱧᱮᱞ ᱧᱟᱢᱮᱫᱼᱟ ᱯᱮ᱾ ᱡᱟ, ᱪᱟᱵᱟᱭᱮᱱᱟ, ᱦᱩᱭᱱᱟ᱾ ᱪᱚᱞᱚ, ᱱᱚᱰᱮ ᱠᱷᱚᱱ ᱫᱩᱲᱩᱵ ᱟᱹᱧ ᱥᱮ ᱦᱟᱸᱰᱮ ᱪᱟᱞᱟᱜ ᱟᱹᱧ? ᱴᱷᱤᱠ ᱜᱮᱭᱟ, ᱫᱩᱲᱩᱵ ᱞᱮᱜᱮᱧ, ᱤᱫᱤ ᱫᱟᱲᱮᱧᱟᱭ᱾ ᱩᱰᱩᱠ ᱦᱩᱭᱱᱟᱞᱤᱧ, ᱵᱮᱥ ᱵᱮᱥ ᱛᱮ ᱥᱮᱴᱮᱨᱚᱜ ᱢᱟᱞᱤᱧ᱾ ᱱᱤᱛᱚᱜ ᱫᱚ ᱪᱟᱞᱟᱜ, ᱥᱴᱮᱥᱚᱱ ᱨᱮ ᱪᱟᱞᱟᱣ ᱠᱟᱛᱮ ᱮᱠᱮᱵᱟᱨᱮ ᱫᱮᱠᱷᱟᱭ ᱯᱮᱭᱟᱹᱧ᱾ ᱱᱤᱛᱚᱜ ᱥᱟᱵ ᱦᱚᱪᱚ ᱠᱟᱫᱤᱧ, ᱧᱮᱞ ᱯᱮ᱾ ᱥᱴᱮᱥᱚᱱ ᱨᱮ ᱥᱮᱴᱮᱨ ᱦᱩᱭᱱᱟᱞᱤᱧ ᱟᱨ ᱧᱮᱞ ᱛᱟᱵᱚᱱ ᱯᱮ ᱱᱚᱣᱟ ᱵᱮᱜᱽ᱾ ᱱᱚᱣᱟ ᱵᱮᱜᱽ ᱨᱮ ᱟᱹᱰᱤ ᱜᱟᱱ ᱥᱚᱢᱯᱚᱛᱛᱤ ᱢᱮᱱᱟᱜ ᱜᱮᱭᱟ, ᱡᱮᱴᱟ ᱠᱤ ᱦᱟᱸᱰᱮ ᱵᱟᱝ ᱧᱟᱢᱚᱜ ᱜᱮᱭᱟ ᱯᱟᱞᱮ᱾ ᱱᱚᱰᱮ ᱠᱷᱚᱱ ᱤᱫᱤᱭᱮᱫᱼᱟ ᱞᱤᱧ᱾ ᱱᱚᱰᱮ ᱟᱹᱰᱤ ᱜᱟᱱ ᱥᱩᱠᱟᱹ ᱠᱚ ᱢᱮᱱᱟᱜᱼᱟ, ᱛᱟᱨᱯᱚᱨᱮ ᱟᱨ ᱪᱮᱫ ᱠᱚ ᱢᱮᱱᱟᱜᱼᱟ? ᱮᱠᱪᱩᱭᱮᱞᱤ ᱛᱟᱞᱮ ᱠᱤᱨᱤᱧ ᱞᱮᱜᱼᱟ ᱞᱤᱧ, ᱚᱱᱟ ᱢᱟ ᱧᱮᱞ ᱞᱮᱜᱼᱟ ᱯᱮ᱾ ᱟᱨ ᱦᱩᱴ ᱠᱚᱨᱮ ᱮᱠᱷᱚᱱ ᱯᱞᱮᱱᱤᱝ ᱦᱩᱭᱱᱟ, ᱪᱤᱠᱟᱹᱭᱟᱞᱤᱧ, ᱚᱱᱟ ᱠᱷᱟᱹᱛᱤᱨ ᱛᱮ ᱱᱚᱣᱟ ᱤᱫᱤᱭᱮᱫᱼᱟ ᱞᱤᱧ, ᱦᱟᱸᱰᱮ ᱪᱟᱞᱟᱣ ᱠᱟᱛᱮ ᱵᱮᱱᱟᱣ ᱟᱹᱞᱤᱧ ᱪᱟᱯᱟᱫ ᱢᱟ ᱵᱟᱝ ᱜᱟᱱᱚᱜᱼᱟ, ᱫᱤᱞᱟ ᱡᱮ ᱪᱟᱯᱟᱫ ᱩᱛᱟᱹᱨᱟᱞᱤᱧ᱾ ᱟᱨ ᱱᱤᱛᱚᱜ ᱡᱟᱦᱟᱸᱭ ᱡᱩᱫᱤ ᱮᱢ ᱠᱚᱣᱟ ᱞᱤᱧ, ᱩᱱᱠᱩ ᱡᱩᱫᱤ ᱟᱵᱟᱨ ᱞᱟᱹᱭᱟ ᱠᱚ, "ᱦᱮᱸ, ᱵᱮᱱᱟᱣ ᱠᱟᱛᱮ ᱢᱟ ᱵᱟᱠᱚ ᱮᱢ ᱫᱟᱲᱮᱭᱟᱜ ᱠᱟᱱᱟ ᱠᱚ, ᱱᱚᱣᱟ ᱞᱟᱹᱜᱤᱫ ᱫᱚ ᱟᱨᱚ ᱟᱹᱰᱤ ᱜᱟᱱ ᱥᱟᱢᱟᱱ ᱞᱟᱜᱟᱜᱼᱟ", ᱚᱱᱟ ᱠᱚ ᱟᱵᱟᱨ ᱯᱷᱮᱨ ᱩᱱᱠᱩ ᱠᱤᱨᱤᱧ ᱦᱩᱭᱩᱜ ᱛᱟᱠᱚᱣᱟ ᱠᱤ? ᱚᱱᱟ ᱠᱷᱟᱹᱛᱤᱨ ᱚᱠᱚᱭ ᱮᱢ ᱠᱚᱣᱟ ᱞᱤᱧ, ᱚᱠᱚᱭ ᱮᱢ ᱠᱚᱣᱟ ᱞᱤᱧ, ᱵᱟᱝ ᱵᱷᱟᱵᱤ ᱫᱟᱲᱮ ᱠᱮᱜᱼᱟ ᱞᱤᱧ᱾ ᱚᱱᱟ ᱠᱷᱟᱹᱛᱤᱨ ᱛᱮ ᱯᱷᱟᱭᱱᱟᱞᱤ ᱟᱹᱞᱤᱧ ᱜᱮ ᱤᱫᱤ ᱛᱟᱨᱟᱭᱮᱜᱼᱟ ᱞᱤᱧ, ᱦᱟᱸᱰᱮ ᱪᱟᱞᱟᱣ ᱠᱟᱛᱮ ᱨᱮᱥᱤᱯᱤ ᱛᱮᱭᱟᱨᱟᱹᱧ ᱱᱟᱦᱟᱜ, ᱦᱟᱸᱰᱮ ᱥᱮᱭᱟᱨ ᱯᱮᱭᱟᱹᱧ ᱱᱟᱦᱟᱜ ᱨᱮᱥᱤᱯᱤ᱾ ᱯᱩᱨᱟᱹ ᱞᱟᱸᱜᱟ ᱪᱟᱵᱟᱭᱮᱱᱟᱹᱧ ᱱᱚᱣᱟ ᱥᱟᱵ ᱥᱟᱵ ᱛᱮ, ᱱᱩᱭ ᱜᱮ ᱥᱟᱵ ᱦᱚᱪᱚᱭᱤᱧ, ᱠᱟᱨᱚᱱ ᱥᱤᱲᱤ ᱨᱮ ᱱᱚᱣᱟ ᱥᱟᱵ ᱠᱟᱛᱮ ᱫᱮᱡ ᱫᱟᱲᱮᱭᱟᱜ ᱟᱢ ᱛᱚ? ᱥᱮ ᱵᱟᱱᱟ ᱦᱚᱲ ᱛᱮ? ᱚ ᱦᱚ, ᱞᱟᱹᱭᱮᱫᱼᱟᱭ ᱛᱮᱦᱮᱧ ᱞᱤᱯᱷᱴ ᱛᱮ ᱪᱟᱞᱟᱜ ᱟᱞᱟᱝ᱾ ᱛᱚ ᱪᱚᱞᱚ, ᱪᱚᱞᱚ, ᱞᱚᱜᱚᱱ ᱞᱚᱜᱚᱱ ᱥᱮᱴᱮᱨ ᱠᱟᱛᱮ ᱦᱟᱱᱟ ᱥᱟᱭᱤᱰ ᱛᱟᱨᱯᱚᱨ ᱫᱮᱠᱷᱟᱭ ᱯᱮ᱾ ᱟᱨ ᱱᱚᱣᱟ ᱥᱤᱲᱤ ᱨᱮ ᱫᱮᱡ ᱫᱮᱡ ᱛᱮ ᱤᱧᱟᱹᱜ ᱡᱟᱱ ᱩᱰᱩᱠᱚᱜ ᱛᱤᱧᱟᱹ᱾ ᱯᱷᱟᱥᱴ ᱴᱟᱭᱤᱢ ᱤᱭᱩᱡᱽ ᱮᱫᱼᱟ ᱞᱤᱧ ᱱᱚᱣᱟ ᱫᱚ᱾ ᱵᱚᱛᱚᱨ ᱵᱩᱡᱷᱟᱹᱜᱼᱟ ᱵᱟᱝ? ᱵᱟᱝᱟ? ᱱᱚᱣᱟ ᱜᱮ ᱵᱞᱚᱜ, ᱢᱟᱱᱮ ᱢᱳᱵᱟᱭᱤᱞ ᱨᱮ ᱵᱞᱚᱜ ᱠᱚᱨᱟᱣ ᱞᱮᱠᱷᱟᱱ ᱩᱱᱟᱹᱜᱴᱟ ᱵᱟᱝ ᱱᱳᱴᱤᱥ ᱧᱟᱢᱚᱜ ᱜᱮᱭᱟ, ᱠᱤᱱᱛᱩ ᱠᱮᱢᱮᱨᱟ ᱠᱚ ᱥᱟᱵ ᱠᱟᱛᱮ ᱨᱟᱥᱛᱟ ᱨᱮ ᱩᱰᱩᱠ ᱞᱮᱠᱷᱟᱱ ᱟᱹᱰᱤ ᱜᱟᱱ ᱦᱚᱲ ᱱᱳᱴᱤᱥ ᱜᱮᱭᱟ ᱠᱚ ᱟᱨ ᱠᱚᱭᱚᱜ ᱦᱚᱸ ᱠᱚᱭᱚᱜ ᱜᱮᱭᱟ ᱠᱚ᱾ ᱱᱤᱛᱚᱜ ᱯᱩᱨᱟᱹ ᱥᱩᱯᱟᱨᱥᱴᱟᱨ ᱞᱮᱠᱟ ᱯᱷᱤᱞ ᱮᱜᱼᱟ᱾ ᱵᱟᱝᱟ, ᱚᱱᱠᱟ ᱪᱮᱫ ᱦᱚᱸ ᱵᱟᱝᱟ᱾ ᱮ, ᱥᱟᱹᱨᱤ? ᱥᱩᱯᱟᱨᱥᱴᱟᱨ ᱫᱚ ᱵᱟᱝᱟ, ᱮᱠᱪᱩᱭᱮᱞᱤ ᱨᱟᱥᱛᱟ ᱨᱮ ᱱᱚᱝᱠᱟ ᱨᱚᱲ ᱨᱮᱱᱟᱜ ᱦᱚᱸ ᱢᱤᱫᱴᱮᱱ ᱠᱚᱱᱯᱷᱤᱰᱮᱱᱥ ᱫᱚᱨᱠᱟᱨ᱾ ᱟᱪᱪᱷᱟ᱾ ᱦᱳᱭ, ᱞᱟᱡᱟᱣ ᱞᱮᱠᱷᱟᱱ ᱵᱟᱝ ᱦᱩᱭᱩᱜᱼᱟ᱾ ᱟᱨ ᱱᱮᱛᱟᱨ ᱫᱤᱱ ᱫᱚ ᱩᱱᱟᱹᱜᱴᱟ ᱵᱟᱝ ᱞᱟᱡᱟᱜ ᱜᱮ᱾ ᱞᱟᱹᱭ ᱠᱮᱜᱼᱟ ᱟᱨ ᱟᱯᱮ ᱯᱟᱹᱛᱭᱟᱹᱣ ᱮᱱᱟ ᱯᱮ᱾ ᱱᱮᱛᱟᱨ ᱫᱤᱱ ᱵᱟᱝ ᱞᱟᱡᱟᱜ ᱜᱮ, ᱥᱟᱹᱨᱤ ᱠᱟᱛᱷᱟ᱾ ᱱᱮᱛᱟᱨ ᱫᱤᱱ ᱢᱟᱨᱟᱝ ᱢᱟᱨᱟᱝ ᱱᱟ, ᱤᱧ ᱫᱚ ᱢᱳᱵᱟᱭᱤᱞ ᱥᱟᱵ ᱠᱟᱛᱮ ᱨᱚᱲ ᱦᱚᱸ ᱞᱟᱡᱟᱣ ᱜᱮ ᱵᱩᱡᱷᱟᱹᱜ ᱛᱟᱹᱨᱤ᱾ ᱞᱮᱠᱟ ᱦᱚᱲ ᱧᱮᱞᱮ ᱯᱮ᱾ 108, 106᱾ ᱪᱟᱞᱟᱜ ᱦᱟᱱᱛᱮ᱾ ᱧᱮᱞ ᱢᱮ, ᱟᱢ ᱦᱚᱸ ᱧᱮᱞ ᱠᱟᱜ ᱢᱮ᱾ ᱟᱪᱪᱷᱟ᱾ ᱴᱨᱮᱱ ᱨᱮ ᱫᱮᱡ ᱦᱩᱭ ᱱᱟᱞᱤᱧ ᱱᱤᱛᱚᱜ, ᱥᱤᱴ ᱫᱷᱟᱨᱮ ᱜᱮ ᱧᱟᱢ ᱟᱠᱟᱫᱟᱹᱧ ᱟᱨ ᱵᱮᱥ ᱡᱟᱭᱜᱟ ᱨᱮ ᱧᱟᱢ ᱟᱠᱟᱫᱟᱹᱧ᱾ ᱦᱚᱞᱟ ᱜᱮ ᱴᱤᱠᱤᱴ ᱜᱮᱫ ᱟᱠᱟᱫᱟᱹᱧ, ᱠᱤᱱᱛᱩ ᱵᱮᱥ ᱡᱟᱭᱜᱟ ᱨᱮᱜᱮ ᱧᱟᱢ ᱟᱠᱟᱫᱟᱹᱧ᱾ ᱚᱱᱟ ᱫᱚ ᱤᱧᱟᱹᱜ ᱯᱩᱱᱭᱟᱹ ᱛᱤᱧ᱾ ᱦᱳᱭ᱾ ᱯᱩᱨᱟᱹ ᱢᱟᱱᱮ ᱥᱟᱢᱟᱝ ᱥᱮᱱ ᱜᱮ ᱪᱟᱞᱟᱜ ᱠᱟᱱᱟ ᱚᱱᱟ ᱴᱨᱮᱱ ᱴᱟᱜ᱾ ᱱᱩᱠᱩᱣᱟᱜ ᱢᱤᱫᱴᱮᱡ ᱵᱚᱫ ᱚᱵᱷᱭᱟᱥ, ᱥᱤᱴ ᱦᱚᱸ ᱫᱚᱨᱠᱟᱨ, ᱚᱱᱟ ᱦᱚᱸ ᱡᱟᱱᱞᱟ ᱫᱷᱟᱨᱮ, ᱚᱱᱟ ᱦᱚᱸ ᱯᱩᱱᱤ ᱚᱠᱟ ᱥᱮᱱ ᱰᱟᱭᱨᱮᱠᱥᱚᱱ ᱜᱟᱹᱰᱤ ᱪᱟᱞᱟᱜ ᱠᱟᱱᱟ᱾ ᱱᱩᱠᱩ VIP, railway ᱨᱤᱱᱤᱡ ᱢᱤᱫᱴᱮᱡ ᱯᱚᱛᱟ᱾ ᱯᱷᱟᱭᱱᱟᱞᱤ ᱟᱬᱜᱚᱭᱮᱱᱟᱞᱤᱧ ᱦᱟᱣᱲᱟ ᱥᱴᱮᱥᱚᱱ ᱨᱮ᱾ ᱱᱤᱛᱚᱜ ᱫᱚ ᱨᱟᱹᱥᱠᱟᱹ ᱵᱩᱡᱷᱟᱹᱜ ᱠᱟᱱᱟ᱾ ᱴᱨᱮᱱ ᱨᱮᱫᱚ ᱟᱹᱰᱤ ᱟᱹᱲᱤᱥ ᱜᱮ ᱵᱩᱡᱷᱟᱹᱣ ᱜᱮᱭᱟᱹᱧ, ᱟᱬᱜᱚ ᱯᱚᱨᱮ ᱫᱚ ᱟᱹᱰᱤ ᱯᱷᱩᱨᱛᱤ ᱵᱩᱡᱷᱟᱹᱣ ᱜᱮᱭᱟᱹᱧ᱾ ᱟᱨ ᱴᱨᱮᱱ ᱨᱮ ᱦᱟᱹᱱᱠᱤᱱ ᱥᱟᱞᱟᱜ ᱧᱟᱯᱟᱢ ᱦᱩᱭᱱᱟ, ᱦᱟᱹᱱᱠᱤᱱ ᱦᱚᱸ ᱵᱮᱥᱨᱟ ᱠᱚᱲᱟ ᱠᱟᱱᱟ ᱠᱤᱱ, ᱛᱚ ᱟᱨᱚ ᱵᱮᱥ ᱦᱩᱭᱱᱟ, ᱛᱚ ᱨᱚᱯᱚᱲ ᱨᱚᱯᱚᱲ ᱛᱮ ᱦᱮᱡ ᱱᱟᱠᱤᱱ, ᱛᱚ ᱥᱳᱱᱟ ᱦᱚᱸ ᱵᱟᱭ ᱵᱳᱨᱤᱝ ᱞᱮᱱᱟᱭ᱾ ᱟᱨ ᱱᱤᱛᱚᱜ ᱥᱮᱱ ᱦᱩᱭᱩᱜ ᱠᱟᱱᱟ, ᱵᱟᱥ ᱛᱮᱜᱮ ᱪᱟᱞᱟᱜ ᱟᱹᱞᱤᱧ ᱱᱟᱦᱟᱜ᱾ ᱴᱨᱮᱱ, ᱴᱮᱠᱥᱤ ᱢᱟ ᱱᱤᱛᱚᱜ ᱵᱟᱹᱞᱤᱧ ᱫᱮᱡᱚᱜ ᱟᱹᱞᱤᱧ, ᱴᱮᱠᱥᱤ ᱨᱮ ᱟᱹᱰᱤ ᱜᱟᱱ ᱪᱟᱨᱡᱽ ᱦᱟᱛᱟᱭᱟᱠᱚ᱾ ᱟᱨ ᱯᱨᱤᱯᱮᱰ ᱦᱚᱸ ᱢᱮᱱᱟᱜ ᱜᱮᱭᱟ, ᱟᱫᱚ ᱯᱩᱭᱥᱟᱹ ᱨᱮ ᱠᱟᱹᱴᱤᱡ ᱥᱚᱨᱴ ᱥᱟᱨᱠᱤᱴ ᱢᱮᱱᱟᱜ ᱜᱮ ᱛᱟᱹᱞᱤᱧᱟ, 10 ᱴᱟᱠᱟ ᱨᱮ ᱦᱩᱭᱩᱜ ᱛᱟᱹᱞᱤᱧᱟ, ᱛᱚ ᱚᱱᱟ ᱠᱷᱟᱹᱛᱤᱨ ᱛᱮ ᱵᱚᱥ ᱛᱮᱜᱮ ᱪᱟᱞᱟᱜ ᱟᱹᱞᱤᱧ ᱦᱟᱸᱜ᱾ ᱦᱟᱣᱲᱟ ᱨᱮ ᱵᱷᱤᱲ ᱢᱟᱱᱮ ᱵᱷᱤᱲ, ᱴᱮᱠᱥᱤ ᱞᱟᱹᱜᱤᱫ ᱦᱚᱸ ᱞᱟᱭᱤᱱ, ᱢᱟᱱᱮ ᱜᱚᱴᱟ ᱞᱟᱭᱤᱱ᱾ ᱟᱨ ᱱᱚᱰᱮ ᱢᱟ ᱚᱠᱟ ᱠᱟᱱᱟ, ᱤᱧ ᱦᱚᱸ ᱞᱟᱸᱜᱟ ᱠᱟᱹᱴᱤᱡ ᱪᱩᱞᱩᱝ ᱯᱷᱟᱸᱠᱟ ᱥᱮᱱ ᱪᱟᱞᱟᱜ ᱞᱟᱹᱜᱤᱫ ᱤᱧ, ᱛᱟᱨᱯᱚᱨ ᱨᱚᱯᱚᱲ ᱠᱟᱹᱴᱤᱡ᱾ ᱟᱪᱪᱷᱟ, ᱛᱚᱵᱮ ᱱᱚᱰᱮ ᱵᱚᱥ ᱯᱩᱨᱟᱹ ᱫᱷᱟᱲᱟ ᱫᱷᱩᱲᱤ ᱫᱟᱹᱲᱟ ᱠᱚ ᱮᱠᱟᱛᱷᱟᱨᱮ, ᱧᱮᱞ ᱛᱮᱜᱮ ᱠᱷᱟᱨᱟᱯ ᱵᱚᱛᱚᱨ ᱵᱩᱡᱷᱟᱹᱜᱼᱟ᱾ ᱟᱨ ᱱᱚᱣᱟ ᱫᱚ ᱧᱮᱞ ᱟᱠᱟᱫ ᱯᱮ ᱥᱮ ᱵᱟᱝᱟ, ᱦᱟᱣᱲᱟ ᱵᱨᱤᱡᱽ? ᱡᱚᱛᱚ ᱦᱚᱲ ᱵᱟᱲᱟᱭ ᱜᱮᱭᱟ ᱠᱚ, ᱱᱚᱣᱟ ᱫᱚ ᱦᱟᱣᱲᱟ ᱵᱨᱤᱡᱽ᱾ ᱱᱤᱛᱚᱜ ᱱᱤᱭᱟᱹ ᱵᱟᱨ ᱫᱚ ᱟᱞᱜᱟ ᱨᱩᱴ ᱛᱮ ᱪᱟᱞᱟᱜ ᱠᱟᱱᱟᱞᱤᱧ᱾ ᱦᱟᱯᱮ ᱱᱤᱛᱚᱜ ᱧᱮᱞ ᱠᱟᱛᱮ ᱠᱨᱚᱥ ᱦᱩᱭᱩᱜᱼᱟ᱾ ᱥᱮᱴᱮᱨ ᱮᱱᱟᱞᱤᱧ ᱱᱚᱣᱟ ᱦᱟᱣᱲᱟ ᱵᱨᱤᱡᱽ ᱞᱟᱛᱟᱨ ᱯᱩᱨᱟᱹ᱾ ᱱᱤᱛᱚᱜ ᱱᱚᱰᱮ ᱠᱷᱚᱱ ᱜᱮ ᱵᱟᱥ ᱥᱟᱵ ᱟᱹᱞᱤᱧ ᱱᱟᱦᱟᱜ, ᱵᱟᱥ ᱨᱮ ᱫᱮᱡ ᱠᱟᱛᱮ ᱛᱟᱨᱯᱚᱨ ᱫᱮᱠᱷᱟᱭ ᱯᱮᱭᱟᱹᱧ᱾ ᱦᱟᱣᱲᱟ ᱵᱨᱤᱡᱽ ᱠᱷᱚᱱ ᱫᱚ ᱵᱟᱠᱚ ᱫᱮᱡ ᱦᱚᱪᱚ ᱞᱮᱭᱟ ᱠᱚ᱾ ᱪᱚᱞᱚ ᱱᱚᱣᱟ ᱠᱚ ᱥᱴᱮᱱᱰ ᱠᱷᱚᱱ ᱫᱮᱡᱚᱜ ᱟᱞᱟᱝ, ᱪᱤᱠᱟᱹᱭᱟᱞᱟᱝ? ᱵᱟᱯᱨᱮ, ᱜᱟᱹᱰᱤ ᱠᱚᱢᱟ ᱡᱟ ᱦᱤᱡᱩᱜ ᱠᱟᱱᱟ, ᱵᱚᱛᱚᱨ ᱜᱮ ᱵᱩᱡᱷᱟᱹᱜ ᱠᱟᱱᱟ ᱯᱩᱨᱟᱹ᱾ ᱯᱨᱚᱛᱛᱮᱠ ᱵᱟᱨ ᱥᱴᱮᱱᱰ ᱠᱷᱚᱱ ᱜᱮ ᱫᱮᱡᱚᱜ ᱜᱮᱭᱟᱞᱤᱧ᱾ ᱱᱩᱭ ᱞᱟᱹᱭ ᱠᱮᱜᱼᱟ, "ᱵᱟᱝᱟ, ᱱᱤᱭᱟᱹ ᱵᱟᱨ ᱫᱚ ᱪᱟᱞᱟᱜ ᱟᱵᱚᱱ ᱵᱨᱤᱡᱽ ᱞᱟᱛᱟᱨ ᱠᱷᱚᱱ᱾" ᱚᱸᱰᱮ ᱠᱷᱚᱱ ᱯᱩᱞᱤᱥ ᱜᱮ ᱵᱟᱠᱚ ᱮᱞᱟᱣ ᱞᱮᱭᱟ ᱠᱚ᱾ ᱱᱚᱰᱮ, ᱱᱚᱣᱟ ᱪᱟᱞᱟᱜᱼᱟ, 1201᱾ ᱱᱚᱣᱟ ᱪᱟᱞᱟᱜᱼᱟ᱾ ᱦᱟᱱᱟ ᱪᱮᱫ ᱢᱮᱱᱟᱜᱼᱟ? ᱱᱚᱣᱟ? ᱵᱟᱥ ᱨᱮ ᱫᱮᱡ ᱞᱟᱹᱜᱤᱫ ᱱᱚᱣᱟ ᱫᱚ ᱱᱤᱛᱚᱜ ᱯᱩᱨᱟᱹ ᱨᱟᱹᱥᱠᱟᱹ ᱨᱮ ᱛᱟᱲᱟᱢ ᱟᱠᱟᱫ ᱟᱨ ᱟᱡᱟᱜ ᱨᱟᱹᱥᱠᱟᱹ ᱧᱮᱞ ᱞᱮᱠᱷᱟᱱ ᱜᱮ ᱱᱤᱛᱚᱜ ᱢᱟ ᱥᱟᱨᱯᱨᱟᱭᱤᱡᱽ ᱟᱭᱱᱟ, ᱢᱟ ᱦᱚᱸ ᱵᱟᱭ ᱵᱟᱰᱟᱭ ᱜᱮᱭᱟ ᱡᱮ ᱟᱹᱞᱤᱧ ᱪᱟᱞᱟᱜ ᱠᱟᱱᱟᱞᱤᱧ᱾ ᱟᱨ ᱱᱚᱰᱮ ᱱᱚᱣᱟ ᱟᱹᱰᱤ ᱯᱷᱮᱢᱟᱥ ᱜᱮᱭᱟ᱾ ᱦᱳᱭ, ᱱᱚᱣᱟ ᱯᱷᱮᱢᱟᱥ ᱜᱮᱭᱟ ᱟᱹᱰᱤ ᱜᱟᱱ᱾ ᱨᱚᱦᱚᱢᱟᱱᱤᱭᱟ᱾ ᱟᱬᱜᱚ ᱠᱟᱱᱟᱞᱤᱧ ᱵᱟᱥ ᱠᱷᱚᱱᱟᱜ ᱟᱨ ᱢᱟᱱᱮ ᱴᱮᱠᱥᱤ ᱨᱮ ᱦᱮᱡ ᱞᱮᱠᱷᱟᱱ ᱯᱩᱨᱟᱹ ᱚᱲᱟᱜ ᱚᱵᱫᱤ ᱜᱮ ᱪᱟᱞᱟᱣ ᱫᱟᱲᱮ ᱠᱚᱜᱼᱟ ᱞᱤᱧ, ᱠᱤᱱᱛᱩ ᱡᱮᱦᱮᱛᱩ ᱵᱟᱥ ᱛᱮ ᱦᱮᱡ ᱞᱮᱱᱟᱞᱤᱧ, ᱚᱱᱟ ᱠᱷᱟᱹᱛᱤᱨ ᱱᱚᱰᱮ ᱠᱷᱚᱱ ᱜᱮ ᱟᱬᱜᱚ ᱦᱩᱭᱮᱱ ᱛᱟᱹᱞᱤᱧᱟ᱾ ᱱᱤᱛᱚᱜ ᱦᱳᱭ, ᱛᱟᱲᱟᱢ ᱛᱟᱲᱟᱢ ᱛᱮ ᱪᱟᱞᱟᱜ ᱠᱟᱱᱟᱞᱤᱧ ᱟᱨ ᱱᱚᱣᱟ ᱵᱮᱜᱽ ᱠᱷᱟᱹᱛᱤᱨ ᱜᱮ ᱡᱟᱹᱥᱛᱤ ᱦᱟᱨᱠᱟᱛ ᱵᱩᱡᱷᱟᱹᱜ ᱠᱟᱱᱟ, ᱵᱟᱝᱠᱷᱟᱱ ᱫᱚ ᱪᱮᱫ ᱫᱚ ᱵᱟᱝ ᱦᱩᱭ ᱠᱚᱜᱼᱟ᱾ ᱮᱠᱥᱪᱮᱧᱡᱽ ᱢᱟᱱᱮ ᱨᱟᱭᱤᱴ ᱦᱮᱱᱰ ᱞᱮᱯᱷᱴ ᱦᱮᱱᱰ᱾ ᱦᱮᱸ᱾ ᱛᱚ ᱪᱚᱞᱚ, ᱮᱠᱮᱵᱟᱨᱮ ᱚᱲᱟᱜ ᱥᱮᱴᱮᱨ ᱠᱟᱛᱮ ᱛᱟᱨᱯᱚᱨ ᱫᱮᱠᱷᱟᱭ ᱯᱮᱭᱟᱹᱧ᱾ ᱱᱚᱰᱮ ᱟᱹᱰᱤ ᱡᱮᱢ ᱜᱮᱭᱟ, ᱛᱚ ᱱᱤᱛᱚᱜ ᱢᱟ ᱨᱚᱲ ᱦᱚᱸ ᱴᱷᱤᱠ ᱢᱚᱛᱚ ᱵᱟᱝ ᱫᱟᱲᱮᱭᱟᱜ ᱟᱹᱧ᱾ ᱧᱮᱞ ᱯᱮ ᱟᱞᱮ ᱱᱚᱱᱛᱮᱱᱟᱜ ᱨᱟᱥᱛᱟ, ᱯᱩᱨᱟᱹ ᱵᱷᱤᱲ ᱜᱮ ᱛᱟᱦᱮᱱ ᱜᱮᱭᱟ, ᱥᱚᱫᱟ ᱵᱮᱲᱟ ᱵᱷᱤᱲ ᱜᱮ ᱛᱟᱦᱮᱱ ᱜᱮᱭᱟ᱾ ᱱᱚᱱᱛᱮ ᱨᱮ ᱧᱮᱞ ᱛᱟᱵᱚᱱ ᱯᱮ᱾ ᱵᱟᱵᱟ ᱨᱮ ᱵᱟᱵᱟ, ᱛᱤᱱᱟᱹᱜ ᱨᱟᱹᱥᱠᱟᱹ ᱛᱮ ᱫᱟᱹᱲ ᱟᱠᱟᱫᱼᱟᱭ᱾ ᱡᱷᱚᱛᱚ ᱠᱤᱪᱷᱩ ᱤᱧ ᱮᱠᱞᱟ ᱜᱮ ᱥᱟᱵ ᱟᱹᱧ᱾ ᱨᱟᱹᱥᱠᱟᱹ ᱨᱮ᱾ ᱟᱨ ᱱᱚᱨᱢᱟᱞ ᱴᱟᱭᱤᱢ ᱨᱮ ᱢᱤᱫᱴᱤᱡ ᱟᱡᱟᱜ ᱚᱱᱟ ᱯᱚᱨᱥ ᱵᱮᱜᱽ ᱦᱚᱸ ᱵᱟᱭ ᱥᱟᱵ ᱛᱟᱭᱟ᱾ ᱞᱮ, ᱦᱚᱸ ᱠᱟᱱᱟ, ᱟᱹᱰᱤ ᱠᱚᱥᱴᱚ ᱵᱩᱡᱷᱟᱹᱣᱮᱫ ᱤᱧ᱾ ᱢᱟᱱᱮ ᱤᱱᱟᱹ ᱴᱷᱚᱠᱚ᱾ ᱨᱟᱹᱥᱠᱟᱹ ᱛᱟᱭ ᱧᱮᱞ ᱛᱟᱭ ᱯᱮ᱾ ᱧᱮᱞ ᱛᱟᱭ᱾